ᱟᱵᱚ ᱥᱚᱢᱟᱡᱽ ᱛᱟᱞᱟᱨᱮ ᱟᱱᱫᱷᱵᱤᱥᱣᱟᱥ ᱚᱠᱚᱭ ᱡᱟᱫᱟᱭ ᱯᱷᱟᱭᱫᱟ? ᱯᱷᱳᱴᱳ ᱦᱚᱸᱵᱚᱱ ᱧᱮᱞᱟ, ᱚᱱᱠᱟᱱᱟᱜ ᱵᱷᱤᱰᱤᱭᱳ ᱦᱚᱸᱵᱚᱱ ᱧᱮᱞᱟ᱾ ᱟᱱᱫᱷᱵᱤᱥᱣᱟᱥ ᱚᱠᱚᱭ ᱠᱚ ᱯᱷᱟᱭᱞᱟᱣ ᱮᱫᱟ? ᱢᱟᱲᱟᱝ ᱨᱮ ᱤᱧᱟᱹᱜ ᱧᱩᱛᱩᱢ ᱫᱚ ᱠᱟᱱᱟ ᱵᱟᱵᱩᱞ ᱴᱩᱰᱩ, ᱟᱨ ᱟᱯᱮ ᱯᱮ ᱧᱮᱞ ᱮᱫᱟ ANH news Bihar. ᱟᱨ ᱟᱯᱮ ᱯᱮ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱫᱚ ᱯᱷᱮᱥᱵᱩᱠ ᱯᱮᱡᱽ ᱯᱷᱚᱞᱳ ᱠᱟᱜ ᱯᱮ, ᱟᱨ ᱤᱭᱩᱴᱩᱵᱽ ᱪᱟᱞᱟᱣ ᱠᱟᱛᱮ ᱟᱯᱮ ᱪᱮᱱᱮᱞ ᱥᱟᱵᱥᱠᱨᱟᱭᱤᱵ ᱠᱟᱜ ᱯᱮ᱾ ᱚᱱᱟᱛᱮ ᱤᱧ ᱢᱳᱴᱤᱵᱷᱮᱴ ᱦᱩᱭᱩᱜ ᱠᱟᱹᱱᱟᱹᱧ, ᱟᱯᱮ ᱛᱟᱞᱟᱨᱮ ᱢᱚᱡᱽ ᱢᱚᱡᱽ ᱠᱟᱛᱷᱟᱧ ᱟᱹᱜᱩ ᱫᱟᱲᱮᱭᱟᱜ ᱠᱟᱱᱟ᱾ ᱛᱚ ᱠᱟᱛᱷᱟ ᱫᱚ ᱱᱤᱭᱟᱹ ᱠᱟᱱᱟ, ᱟᱵᱚ ᱥᱚᱢᱟᱡᱽ ᱛᱟᱞᱟᱨᱮ ᱚᱠᱚᱭ ᱠᱟᱱᱟ ᱠᱚ ᱟᱱᱫᱷᱵᱤᱥᱣᱟᱥ ᱯᱷᱟᱭᱞᱟᱣ ᱠᱚ? ᱟᱯᱮᱧ ᱧᱮᱞ ᱦᱚᱪᱚᱭᱮᱫ ᱯᱮᱭᱟ, ᱛᱟᱭᱱᱚᱢ ᱨᱮᱯᱮ ᱧᱮᱞ ᱫᱟᱲᱮᱭᱟᱜ ᱠᱟᱱᱟ ᱥᱠᱨᱤᱱ ᱠᱚᱨᱮ ᱚᱠᱚᱭ ᱠᱚ ᱠᱟᱱᱟ ᱠᱚ᱾ ᱡᱟᱫᱟᱛᱟᱨ ᱢᱤᱫᱴᱮᱱ ᱪᱤᱛᱨᱚᱧ ᱧᱮᱞ ᱦᱚᱪᱚᱭᱮᱫ ᱯᱮᱭᱟ, ᱯᱷᱳᱴᱳᱧ ᱧᱮᱞ ᱦᱚᱪᱚᱭᱮᱫ ᱯᱮᱭᱟ, ᱢᱤᱫᱴᱮᱱ ᱩᱱᱤ ᱟᱭᱳ ᱦᱚᱲᱟᱜ᱾ ᱟᱭᱳ ᱦᱚᱲ ᱫᱚ ᱵᱟᱝ ᱠᱟᱱᱟᱭ, ᱠᱩᱲᱤ ᱞᱮᱠᱟᱱᱤᱡ ᱠᱟᱱ ᱜᱮᱭᱟᱭ, ᱮᱱᱮ ᱠᱩᱲᱤ ᱜᱚᱫ ᱠᱟᱱᱟᱭ, ᱡᱟᱶᱟᱭ ᱜᱚᱫ ᱠᱟᱱᱟᱭ᱾ ᱟᱨ ᱧᱮᱞ ᱜᱚᱫ ᱯᱮ ᱚᱱᱟ, ᱧᱮᱞᱮ ᱯᱮ᱾ ᱢᱟ ᱧᱮᱞ ᱯᱮ, ᱱᱩᱭ ᱚᱠᱟᱨᱮ ᱪᱚᱜᱟᱣ ᱠᱟᱱᱟ, ᱞᱟᱛᱟᱨ ᱨᱮ ᱥᱤᱵᱞᱤᱝ ᱢᱮᱱᱟᱜᱼᱟ, ᱪᱮᱛᱟᱱ ᱨᱮ ᱚᱱᱟ ᱢᱤᱫᱴᱮᱱ ᱯᱟᱹᱴᱤ ᱯᱟᱹᱴᱤ ᱫᱟᱨᱮ ᱢᱮᱱᱟᱜᱼᱟ, ᱚᱱᱟ ᱨᱮ ᱪᱚᱜᱟᱣ ᱟᱠᱟᱱ ᱞᱮᱠᱟᱭ ᱧᱮᱞᱚᱜ ᱠᱟᱱᱟ᱾ ᱱᱩᱠᱩ ᱚᱠᱚᱭ ᱠᱟᱱᱟ ᱠᱚ? ᱱᱩᱠᱩ ᱠᱚᱫᱚ ᱠᱚ ᱠᱟᱱᱟ ᱠᱚ ᱨᱟᱢ ᱫᱷᱚᱨᱚᱢ ᱵᱟᱞᱟ ᱯᱩᱡᱟᱹ ᱦᱚᱲ, ᱫᱮᱵᱤ ᱫᱮᱣᱛᱟ ᱯᱩᱡᱟᱹ ᱦᱚᱲ ᱠᱟᱱᱟ ᱠᱚ᱾ ᱧᱮᱞᱮ ᱠᱟᱱᱟ ᱯᱮ ᱪᱮᱫ ᱞᱮᱠᱟ ᱵᱚᱱ ᱧᱮᱞ ᱢᱮ, ᱪᱮᱫ ᱞᱮᱠᱟ ᱧᱮᱞᱚᱜ ᱠᱟᱱᱟ, ᱟᱱᱫᱷᱵᱤᱥᱣᱟᱥ ᱵᱟᱭ ᱯᱷᱮᱞᱟᱣ ᱫᱟ? ᱱᱤᱭᱟᱹ ᱨᱮᱱᱟᱜ ᱱᱤᱭᱟᱹ ᱩᱫᱽᱫᱮᱥ ᱪᱮᱫ ᱠᱟᱱᱟ? ᱵᱚᱞᱮ ᱞᱟᱛᱟᱨ ᱨᱮ ᱥᱤᱵᱞᱤᱝ ᱢᱮᱱᱟᱜᱼᱟ, ᱪᱮᱛᱟᱱ ᱨᱮ ᱚᱱᱟ ᱪᱮᱫ ᱫᱟᱨᱮ, ᱯᱟᱹᱴᱤ ᱯᱟᱹᱴᱤ ᱫᱟᱨᱮ ᱢᱮᱱᱟᱜᱼᱟ, ᱚᱱᱟ ᱪᱮᱛᱟᱱ ᱨᱮ ᱟᱡ ᱛᱤᱸᱜᱩ ᱟᱠᱟᱱᱟ, ᱴᱟᱸᱰᱟᱣ ᱠᱟᱫᱟᱭ᱾ ᱱᱤᱭᱟᱹ ᱨᱮᱱᱟᱜ ᱩᱱᱤᱭᱟᱜ ᱩᱫᱽᱫᱮᱥ ᱪᱮᱫ ᱠᱟᱱᱟ? ᱟᱯᱮ ᱠᱚᱢᱮᱱᱴ ᱵᱚᱠᱥ ᱨᱮ ᱞᱟᱹᱭ ᱯᱮ, ᱱᱩᱭᱟᱜ ᱩᱫᱽᱫᱮᱥ ᱪᱮᱫ ᱠᱟᱱᱟ? ᱟᱱᱫᱷᱵᱤᱥᱣᱟᱥ ᱛᱚ ᱯᱷᱟᱭᱞᱟᱣ ᱛᱷᱚᱨ ᱟᱵᱚ ᱥᱚᱢᱟᱡᱽ ᱨᱮ᱾ ᱱᱩᱠᱩ ᱜᱮ ᱟᱵᱚ ᱥᱚᱢᱟᱡᱽ ᱠᱚ ᱵᱟᱹᱲᱤᱡ ᱫᱟ᱾ ᱡᱤᱛᱱᱟ ᱵᱷᱤ ᱢᱮᱱᱟᱜ ᱠᱚᱣᱟ ᱱᱩᱠᱩ ᱫᱮᱵᱤ ᱫᱮᱣᱛᱟ ᱯᱩᱡᱟᱹᱜ ᱦᱚᱲ, ᱱᱩᱠᱩ ᱜᱮ᱾ ᱟᱯᱮ ᱯᱮ ᱧᱮᱞ ᱫᱟᱲᱮᱭᱟᱜ ᱠᱟᱱᱟ, ᱡᱤᱛᱱᱟ ᱵᱷᱤ ᱡᱟᱦᱟᱸ ᱡᱟᱦᱟᱸᱢ ᱧᱮᱞ ᱠᱚᱣᱟ ᱯᱮ ᱨᱟᱢ ᱫᱷᱚᱨᱚᱢ ᱯᱩᱡᱟᱹᱜ ᱦᱚᱲ, ᱪᱮᱫ ᱠᱚ ᱪᱮᱠᱟᱭᱮᱫᱟ? ᱨᱩᱢᱩᱜ ᱟᱠᱚ, ᱮᱢᱟᱱ ᱛᱮᱭᱟᱜ ᱦᱟᱱᱟ ᱱᱤᱭᱟᱹ ᱱᱚ ᱡᱷᱟᱹᱵᱤ, ᱚᱱᱠᱟ ᱡᱚ ᱠᱚ ᱥᱤᱢ ᱞᱮᱠᱟ ᱠᱚ ᱯᱟᱥᱠᱟᱭᱟ ᱵᱟᱝ, ᱚᱠᱟᱨᱮ ᱯᱩᱡᱟᱹ, ᱵᱚᱦᱚᱜ ᱠᱚᱠᱚ ᱦᱩᱨᱞᱟᱹᱭᱟ, ᱪᱮᱠᱟᱭᱟᱠᱚ, ᱦᱟᱱᱠᱟᱭᱟᱠᱚ, ᱱᱚ ᱥᱚᱛᱨᱚ᱾ ᱡᱟᱫᱟᱛᱟᱨ ᱱᱩᱠᱩ ᱠᱚᱢ ᱧᱮᱞ ᱠᱚᱣᱟ, ᱨᱟᱢ ᱫᱷᱚᱨᱚᱢ ᱯᱩᱡᱟᱹ ᱣᱟᱞᱟ ᱦᱚᱲ ᱜᱮ᱾ ᱟᱨ ᱡᱟᱫᱟᱛᱟᱨ ᱞᱟᱦᱟ ᱛᱮᱠᱚ ᱛᱟᱦᱮᱸ ᱠᱟᱱᱟ ᱜᱩᱨᱩ ᱠᱚ, ᱚᱡᱷᱟ ᱠᱚ, ᱵᱟᱵᱟ ᱡᱚᱱᱟ ᱦᱚᱲ, ᱱᱤᱛᱚᱜ ᱫᱚ ᱟᱭᱳ ᱡᱚᱱᱟᱢ ᱧᱟᱢ ᱠᱚᱣᱟ ᱡᱟᱫᱟᱛᱟᱨ᱾ ᱟᱨ ᱥᱟᱫᱟ ᱠᱤᱪᱨᱤᱡ ᱠᱚ ᱦᱚᱨᱚᱜᱟ, ᱟᱨ ᱤᱭᱟᱹ ᱱᱤᱭᱟᱹ ᱠᱚ ᱮᱱᱛᱮᱫ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱱᱟᱜ ᱢᱟᱞᱟ ᱠᱚ ᱦᱚᱨᱚᱜᱟ, ᱨᱟᱢ ᱪᱤᱞᱤ ᱵᱷᱚᱠᱛᱟ ᱠᱟᱱᱟ ᱩᱱᱠᱩ, ᱨᱟᱢ ᱪᱤᱞᱤ, ᱦᱮᱸ, ᱵᱷᱚᱨᱚᱢ ᱤᱭᱟᱹ ᱦᱚᱨᱚᱜᱟᱠᱚ, ᱛᱨᱤᱥᱩᱞ ᱠᱚ ᱥᱟᱵᱟ ᱟᱨ ᱠᱚ ᱢᱚᱰᱷᱟ ᱠᱚᱜᱼᱟ ᱰᱷᱟᱲᱟᱝ ᱰᱷᱤᱲᱟᱝ᱾ ᱚᱠᱟ ᱫᱚ ᱠᱟᱴ ᱠᱟᱹᱴᱤ ᱠᱚ ᱤᱭᱟᱹ, ᱥᱮᱸᱫᱽᱨᱟ ᱠᱚ ᱪᱟᱞᱟᱜ ᱠᱷᱟᱡ ᱴᱟᱠ ᱴᱟᱹᱠᱤᱭᱟᱠᱚ, ᱪᱤᱠᱟᱹᱭᱟᱠᱚ᱾ ᱟᱫᱚ ᱱᱩᱠᱩ ᱜᱮ ᱟᱯᱮ ᱯᱮ ᱧᱮᱞ ᱮᱫᱟ, ᱱᱩᱠᱩ ᱜᱮ ᱟᱵᱚ ᱥᱚᱢᱟᱡᱽ ᱛᱟᱞᱟᱨᱮ ᱟᱱᱫᱷᱵᱤᱥᱣᱟᱥ ᱫᱚᱠᱚ ᱯᱷᱮᱞᱟᱣ ᱮᱫᱟ᱾ ᱱᱩᱠᱩ ᱠᱟᱱ ᱜᱮᱭᱟ ᱠᱚ ᱟᱵᱚ ᱥᱚᱢᱟᱡᱽ ᱛᱟᱞᱟᱨᱮ ᱡᱟᱲ ᱫᱚ᱾ ᱡᱟᱫᱟᱛᱟᱨ ᱟᱵᱚ ᱥᱚᱢᱟᱡᱽ ᱛᱟᱞᱟᱨᱮ ᱡᱤᱛᱱᱟ ᱵᱷᱤ ᱢᱟᱹᱡᱷᱤ ᱯᱟᱨᱟᱱᱤᱠ ᱢᱮᱱᱟᱜ ᱠᱚᱣᱟ, ᱱᱩᱠᱩ ᱠᱚ ᱠᱷᱟᱹᱞᱤ ᱠᱚ, ᱡᱟᱦᱟᱸ ᱛᱟᱠ ᱵᱟᱹᱧ ᱧᱮᱞ ᱟᱠᱟᱫ ᱠᱚᱣᱟ ᱢᱟᱹᱡᱷᱤ ᱯᱟᱨᱟᱱᱤᱠ ᱡᱚ ᱡᱷᱟᱲ ᱯᱷᱩᱸᱠ ᱫᱚ, ᱡᱟᱫᱟᱛᱟᱨ ᱤᱧ ᱧᱮᱞ ᱠᱟᱜ ᱠᱷᱟᱡ ᱫᱚ ᱱᱩᱠᱩ ᱦᱤᱱᱫᱩ ᱫᱷᱚᱨᱚᱢ ᱫᱮᱵᱤ ᱫᱮᱣᱛᱟ ᱯᱩᱡᱟᱹ ᱵᱟᱞᱟ ᱦᱚᱲ ᱜᱮ᱾ ᱟᱨ ᱢᱟᱹᱡᱷᱤ ᱯᱟᱨᱟᱱᱤᱠ ᱢᱮᱱᱟᱜ ᱠᱚ ᱠᱷᱟᱡ ᱫᱚ, ᱚᱱᱟ ᱦᱮᱱᱟᱜ ᱠᱚᱜᱮᱭᱟ ᱡᱟᱹᱱᱤᱡ, ᱵᱟᱹᱧ ᱟᱢᱫᱟᱡᱽ ᱠᱟᱜ ᱠᱚᱣᱟ᱾ ᱟᱜᱟᱨ ᱢᱮᱱᱟᱜ ᱠᱚ ᱠᱷᱟᱡ ᱫᱚ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱫᱚ ᱢᱮᱱ ᱪᱤᱡᱽ ᱫᱚ ᱟᱵᱚ ᱥᱚᱢᱟᱡᱽ ᱛᱟᱞᱟᱨᱮ ᱱᱩᱠᱩ ᱠᱟᱱ ᱜᱮᱭᱟ ᱠᱚ ᱟᱱᱫᱷᱵᱤᱥᱣᱟᱥ ᱯᱷᱟᱭᱞᱟᱣ ᱠᱚ᱾ ᱦᱟᱹᱱᱤ ᱰᱟᱹᱱ ᱵᱮᱱᱟᱣᱤ, ᱱᱩᱭ ᱰᱟᱹᱱ ᱵᱮᱱᱟᱣᱤ, ᱯᱷᱟᱞᱱᱟ ᱰᱟᱹᱱ, ᱛᱩᱥᱠᱟᱹ ᱰᱟᱹᱱ᱾ ᱟᱫᱚ ᱰᱟᱹᱱ ᱠᱚ ᱵᱮᱱᱟᱜ ᱠᱟᱱ ᱠᱷᱟᱡ ᱥᱚᱢᱟᱡᱽ ᱛᱟᱞᱟᱨᱮ ᱢᱤᱫᱴᱮᱱ ᱪᱮᱫ ᱵᱮᱱᱟᱜ ᱠᱟᱱᱟ? ᱫᱨᱟᱲ ᱵᱮᱱᱟᱜ ᱠᱟᱱᱟ, ᱫᱨᱟᱲ᱾ ᱫᱨᱟᱲ ᱵᱮᱱᱟᱜ ᱠᱷᱟᱡ ᱡᱷᱟᱜᱽᱲᱟ ᱯᱟᱭᱫᱟᱜ ᱠᱟᱱᱟ᱾ ᱟᱯᱮ ᱧᱮᱞ ᱯᱮ, ᱡᱟᱭᱜᱟ ᱡᱟᱭᱜᱟ ᱨᱮ, ᱟᱛᱳ ᱟᱛᱳ ᱨᱮ ᱵᱚᱞᱮ ᱰᱟᱹᱱ ᱠᱚ ᱥᱮᱸᱫᱽᱨᱟ ᱧᱟᱢ ᱠᱚᱣᱟ, ᱰᱟᱹᱱ ᱠᱚ ᱯᱟᱸᱡᱟ ᱧᱟᱢ ᱠᱚᱣᱟ, ᱰᱟᱹᱱ ᱠᱚ ᱠᱩᱴᱟᱹᱢ ᱠᱚᱣᱟ, ᱰᱟᱹᱱ ᱠᱚ ᱪᱮᱠᱟ ᱠᱚᱣᱟ, ᱧᱮᱞ ᱠᱚᱣᱟ ᱯᱮ᱾ ᱟᱫᱚ ᱚᱠᱚᱭ ᱠᱟᱱᱟ ᱠᱚ? ᱱᱩᱠᱩ ᱠᱚ ᱠᱟᱱ ᱜᱮᱭᱟ ᱠᱚ ᱡᱤᱛᱱᱟ ᱵᱷᱤ ᱦᱤᱱᱫᱩ ᱫᱷᱚᱨᱚᱢ ᱯᱩᱡᱟᱹ ᱦᱚᱲ᱾ ᱡᱟᱦᱟᱸ ᱛᱟᱠ ᱤᱧᱟᱹᱜ ᱧᱮᱞ ᱦᱤᱥᱟᱹᱵ ᱛᱮ ᱧᱮᱞ ᱫᱟ, ᱟᱯᱮᱭᱟᱜ ᱪᱮᱫ ᱨᱟᱭ ᱠᱟᱱᱟ, ᱟᱯᱮ ᱞᱟᱹᱭ ᱯᱮ᱾ ᱱᱩᱠᱩ ᱧᱮᱞ ᱠᱚᱢ ᱟᱨ ᱠᱚ ᱮᱱᱮᱡ ᱠᱟᱱᱟ, ᱠᱚ ᱦᱤᱞᱟᱹᱣ ᱵᱟᱲᱟᱭ ᱠᱟᱱᱟ, ᱵᱚᱞᱮ ᱚᱱᱠᱟ ᱟᱹᱭᱠᱟᱹᱜ ᱠᱟᱱᱟ ᱡᱮ ᱪᱮᱫ ᱞᱮᱠᱟᱱ ᱦᱚᱲ ᱦᱮᱱᱟᱜ ᱠᱚᱣᱟ ᱟᱵᱚ ᱥᱚᱢᱟᱡᱽ ᱛᱟᱞᱟᱨᱮ᱾ ᱢᱟᱹᱡᱷᱤ ᱛᱷᱟᱱ ᱨᱮ ᱩᱱᱟᱹᱜ ᱫᱮᱵᱟ ᱥᱮᱵᱟ ᱵᱟᱭ ᱪᱟᱞᱟᱜᱼᱟ, ᱞᱮᱠᱤᱱ ᱛᱮ ᱚᱠᱟ ᱨᱟᱢ ᱢᱮᱱᱟᱭᱟ, ᱪᱮ ᱥᱤᱛᱟᱹ ᱢᱮᱱᱟᱭᱟ, ᱦᱚᱱᱩᱢᱟᱱ ᱢᱮᱱᱟᱭᱟ, ᱱᱟᱛᱮ ᱱᱩᱠᱩ ᱪᱤᱞᱤ ᱠᱚᱪᱚ ᱢᱮᱱᱟᱜ ᱠᱚᱣᱟ, ᱦᱤᱱᱫᱩ ᱫᱷᱚᱨᱚᱢ ᱨᱮ ᱪᱤᱞᱤ ᱠᱚᱪᱚ ᱢᱮᱱᱟᱜ ᱠᱚᱣᱟ, ᱟᱨ ᱩᱱᱠᱩ ᱟᱵᱚ ᱥᱚᱢᱟᱡᱽ ᱛᱟᱞᱟ ᱨᱮᱜᱮ ᱢᱮᱱᱟᱜ ᱠᱚᱣᱟ᱾ ᱟᱨᱦᱚᱸ ᱦᱤᱱᱫᱩ ᱥᱚᱢᱟᱡᱽ ᱛᱟᱞᱟ ᱨᱮ ᱵᱟᱠᱚ ᱪᱟᱞᱟᱣ ᱫᱟᱲᱮᱭᱟᱜᱼᱟ, ᱟᱵᱚ ᱥᱚᱢᱟᱡᱽ ᱛᱟᱞᱟ ᱨᱮᱠᱚ ᱨᱚᱲᱟ᱾ ᱟᱨ ᱡᱩᱫᱤ ᱦᱤᱱᱫᱩ ᱡᱚ ᱦᱮᱱᱟᱜ ᱠᱚ ᱟᱵᱚ ᱟᱜᱮᱞ ᱯᱟᱥᱮ ᱨᱮ, ᱩᱱᱠᱩ ᱥᱚᱸᱜᱮ ᱛᱮ ᱵᱟᱠᱚ ᱵᱟᱥᱟ, ᱩᱱᱠᱩ ᱯᱚᱱᱰᱤᱛ ᱦᱚᱸᱠᱚ ᱵᱮᱱᱟᱣᱟ, ᱟᱵᱚ ᱥᱚᱢᱟᱡᱽ ᱨᱮᱱ ᱦᱚᱲ ᱯᱚᱱᱰᱤᱛ ᱦᱚᱸᱠᱚ ᱵᱮᱱᱟᱣ ᱫᱟᱲᱮᱭᱟᱜᱼᱟ᱾ ᱞᱮᱠᱤᱱ ᱱᱩᱠᱩ ᱫᱚ ᱟᱵᱚ ᱥᱚᱢᱟᱡᱽ ᱛᱟᱞᱟ ᱨᱮᱜᱮ ᱵᱟᱹᱲᱤᱡ ᱠᱩᱨᱩᱢᱩᱴᱩ᱾ ᱵᱟᱠᱷᱟᱡ ᱤᱧ ᱡᱟᱦᱟᱸ ᱛᱟᱠ ᱤᱧ ᱧᱮᱞ ᱮᱫᱟ, ᱟᱵᱚ ᱢᱟᱹᱡᱷᱤ ᱛᱷᱟᱱ ᱵᱚᱸᱜᱟ ᱵᱩᱨᱩ ᱦᱚᱲ ᱫᱚ ᱩᱱᱟᱹᱜ ᱟᱱᱫᱷᱵᱤᱥᱣᱟᱥ ᱵᱟᱠᱚ ᱯᱷᱮᱞᱟᱣ ᱮᱫᱟ᱾ ᱟᱨ ᱡᱟᱫᱟᱛᱟᱨ ᱧᱮᱞ ᱫᱟᱹᱧ, ᱟᱜᱟᱨ ᱢᱟᱹᱡᱷᱤ ᱛᱷᱟᱱ ᱚᱠᱚᱭ ᱫᱮᱵᱟ ᱥᱮᱵᱟ ᱠᱟᱱ, ᱩᱱᱤ ᱫᱚ ᱩᱱᱟᱹᱜ ᱨᱩᱣᱟᱹ ᱦᱟᱹᱥᱩ ᱵᱟᱝ ᱧᱟᱢᱮ ᱠᱟᱱᱟ᱾ ᱚᱠᱚᱭ ᱨᱩᱣᱟᱹ ᱦᱟᱹᱥᱩ ᱧᱟᱢᱮ ᱠᱟᱱ ᱠᱷᱟᱡ, ᱱᱩᱠᱩ ᱠᱟᱱ ᱜᱮᱭᱟ ᱠᱚ᱾ ᱱᱩᱠᱩ ᱠᱚ ᱧᱟᱢ ᱠᱚᱣᱟ, ᱱᱩᱠᱩ ᱠᱚ ᱢᱮᱱ ᱟᱠᱚ, "ᱦᱟᱱᱠᱟ ᱯᱩᱡᱟᱹᱭ ᱢᱮ, ᱱᱤᱝᱠᱟ ᱯᱩᱡᱟᱹᱭ ᱢᱮ, ᱟᱢ ᱧᱮᱞ ᱥᱟᱯᱷᱟ ᱦᱩᱭᱩᱜ ᱛᱟᱢᱟ, ᱦᱟᱱᱠᱟ ᱦᱩᱭᱩᱜ, ᱱᱤᱝᱠᱟ ᱦᱩᱭᱩᱜ ᱛᱟᱢᱟ", ᱟᱭᱢᱟ ᱛᱮᱭᱟᱜ ᱮᱢᱟᱱ ᱛᱮᱭᱟᱜ ᱧᱮᱞᱚᱜ ᱠᱟᱱᱟ᱾ ᱚᱠᱚᱭ ᱢᱮᱱᱫᱟ, "ᱟᱢ ᱱᱤᱝᱠᱟ ᱨᱮ ᱪᱤᱞᱤ ᱧᱮᱞ ᱠᱟᱜ ᱢᱮᱭᱟ, ᱫᱟᱜ ᱮ ᱫᱩᱞ ᱠᱟᱜ ᱢᱮᱭᱟ, ᱦᱟᱱᱠᱟ ᱠᱟᱜ ᱢᱮᱭᱟ, ᱯᱷᱟᱞᱱᱟᱣ ᱠᱟᱜ ᱢᱮᱭᱟ, ᱴᱷᱤᱝᱠᱟᱣ ᱠᱟᱜ ᱢᱮᱭᱟᱭ, ᱟᱢ ᱱᱤᱭᱟᱹ ᱠᱟᱹᱢᱤ ᱦᱚᱪᱚ ᱢᱮ, ᱠᱟᱹᱢᱤ ᱥᱟᱯᱷᱟ ᱜᱮᱛᱟᱢᱟ᱾" ᱟᱫᱚ ᱚᱠᱚᱭ ᱠᱟᱱᱟ ᱠᱚ? ᱱᱩᱠᱩ ᱠᱟᱱ ᱜᱮᱭᱟ ᱠᱚ ᱛᱷᱚᱨ᱾ ᱟᱫᱚ ᱱᱤᱭᱟᱹ ᱠᱚ ᱠᱟᱛᱷᱟ ᱟᱵᱚ ᱥᱟᱞᱟᱜ ᱥᱚᱢᱟᱡᱽ ᱛᱟᱞᱟᱨᱮ ᱵᱩᱡᱷᱟᱹᱣ ᱡᱟᱹᱨᱩᱨᱤ ᱠᱟᱱᱟ, ᱟᱱᱫᱷᱵᱤᱥᱣᱟᱥ ᱚᱠᱚᱭ ᱠᱚ ᱯᱷᱟᱭᱞᱟᱣ ᱮᱫᱟ᱾ ᱟᱨ ᱡᱟᱫᱟᱛᱟᱨ ᱤᱧ ᱢᱮᱱᱟ, ᱢᱟᱹᱡᱷᱤ ᱯᱟᱨᱟᱱᱤᱠ ᱡᱤᱛᱱᱟ ᱵᱷᱤ ᱦᱮᱱᱟᱜ ᱯᱮᱭᱟ ᱟᱛᱳ ᱟᱛᱳ ᱨᱮ, ᱟᱯᱮᱭᱟᱜ ᱠᱚᱨᱛᱚᱵᱽᱵᱚ ᱵᱮᱱᱟᱜ ᱠᱟᱱᱟ ᱡᱮ ᱱᱩᱠᱩ ᱠᱚ ᱨᱩᱠᱟᱹᱣ᱾ ᱵᱟᱠᱷᱟᱡ ᱟᱢ ᱫᱚ ᱢᱟᱹᱡᱷᱤ ᱵᱟᱵᱟ ᱨᱮᱱᱟᱜ ᱠᱳᱭ ᱠᱮᱦᱞᱟᱣ ᱫᱚ ᱵᱟᱢ ᱠᱮᱦᱞᱟᱣᱟ᱾ ᱟᱣᱟᱡᱽ ᱵᱟᱢ ᱩᱴᱷᱟᱹᱣᱮᱫ ᱠᱟᱱ ᱠᱷᱟᱱ ᱱᱩᱠᱩ ᱵᱟᱨᱮᱛᱮ, ᱛᱚ ᱟᱢ ᱢᱟᱹᱡᱷᱤ ᱵᱟᱵᱟ ᱫᱚ ᱵᱮᱠᱟᱨᱮᱢ ᱛᱤᱸᱜᱩ ᱟᱠᱟᱱᱟ, ᱵᱮᱠᱟᱨ ᱢᱮᱱᱟᱢᱟ᱾ ᱟᱜᱟᱨ ᱱᱤᱭᱟᱹ ᱟᱵᱚ ᱥᱚᱢᱟᱡᱽ ᱛᱟᱞᱟᱨᱮ ᱵᱟᱢ ᱧᱮᱞ ᱧᱟᱢ ᱮᱫᱟ, ᱟᱵᱚ ᱥᱚᱢᱟᱡᱽ ᱛᱟᱞᱟᱨᱮ ᱪᱮᱫ ᱞᱮᱠᱟ ᱠᱚ ᱦᱤᱡᱩᱜ ᱠᱟᱱᱟ ᱱᱩᱠᱩ ᱵᱚᱸᱜᱟ, ᱚᱡᱷᱟ ᱠᱚ, ᱟᱭᱳ ᱦᱚᱲ ᱠᱚ ᱚᱡᱷᱟ ᱠᱚ ᱵᱮᱱᱟᱜ ᱠᱟᱱᱟ, ᱜᱩᱨᱩ ᱠᱚ ᱵᱮᱱᱟᱜ ᱠᱟᱱᱟ᱾ ᱟᱜᱟᱨ ᱱᱩᱠᱩ ᱡᱟᱦᱟᱱᱟᱜ ᱟᱵᱚ ᱥᱚᱢᱟᱡᱽ ᱛᱟᱞᱟᱨᱮ, ᱟᱵᱚᱣᱟᱜ ᱥᱚᱢᱟᱡᱽ ᱛᱟᱞᱟᱨᱮ ᱢᱟ ᱢᱟᱹᱡᱷᱤ ᱛᱷᱟᱱ, ᱡᱟᱦᱮᱨ ᱛᱷᱟᱱ ᱜᱮ ᱫᱮᱵᱟ ᱥᱮᱵᱟ ᱢᱮᱱᱟᱜ ᱛᱟᱵᱚᱱᱟ᱾ ᱟᱨ ᱞᱮᱠᱤᱱ ᱨᱟᱢ ᱫᱷᱚᱨᱚᱢ ᱟᱨ ᱱᱩᱠᱩ ᱪᱤᱞᱤ ᱠᱚᱠᱚ ᱦᱤᱡᱩᱜ ᱠᱟᱱᱟ, ᱦᱤᱱᱫᱩ ᱫᱷᱚᱨᱚᱢ ᱫᱮᱵᱟ ᱫᱮᱵᱛᱤ, ᱦᱤᱱᱫᱩ ᱫᱷᱚᱨᱚᱢ ᱨᱮ ᱫᱮᱣᱛᱟ ᱠᱚ ᱢᱮᱱᱟᱜ ᱠᱚᱣᱟ, ᱵᱩᱨᱩ ᱵᱚᱸᱜᱟ ᱠᱚ ᱢᱮᱱᱟᱜ ᱠᱚᱣᱟ᱾ ᱟᱫᱚ ᱱᱩᱠᱩ ᱠᱚ ᱨᱩᱠᱟᱹᱣ ᱦᱳᱱᱟ ᱪᱟᱦᱤᱭᱮ, ᱟᱯᱮ ᱨᱩᱠᱟᱹᱣ ᱦᱳᱱᱟ ᱪᱟᱦᱤᱭᱮ᱾ ᱢᱟᱹᱡᱷᱤ ᱵᱟᱵᱟ ᱜᱮ ᱪᱮᱫ ᱯᱮ ᱪᱮᱠᱟᱭᱮᱫᱟ ᱵᱩᱡᱷᱟᱹᱣ ᱵᱟᱹᱧ ᱧᱟᱢ ᱮᱫᱟ᱾ ᱟᱯᱮᱭᱟᱜ ᱦᱚᱠ ᱵᱟᱱᱟᱜ ᱠᱟᱱᱟ, ᱢᱟᱹᱡᱷᱤ ᱠᱟᱱ ᱠᱷᱟᱱ ᱟᱢᱟᱜ ᱦᱚᱠ ᱵᱟᱱᱟᱜ ᱠᱟᱱᱟ ᱡᱮ ᱵᱚᱞᱮ ᱱᱩᱠᱩ ᱠᱚ ᱡᱮ ᱵᱟᱹᱲᱤᱡ ᱠᱚ ᱠᱟᱹᱢᱤᱭᱮᱫᱟ ᱥᱮ ᱱᱤᱭᱟᱹ ᱟᱱᱫᱷᱵᱤᱥᱣᱟᱥ ᱠᱚ ᱯᱷᱟᱭᱞᱟᱣ ᱮᱫᱟ, ᱱᱩᱠᱩ ᱟᱢ ᱨᱩᱠᱟᱹᱣ ᱡᱟᱹᱨᱩᱨᱤ ᱠᱟᱱ ᱛᱟᱢᱟ᱾ ᱵᱟᱠᱷᱟᱡ ᱟᱢ ᱫᱚ ᱢᱟᱹᱡᱷᱤ ᱵᱟᱵᱟ ᱛᱟᱦᱮᱸ ᱞᱟᱹᱜᱤᱫ ᱫᱚ ᱠᱳᱭ ᱯᱷᱟᱭᱫᱟ ᱵᱟᱹᱱᱩᱜ ᱛᱟᱢᱟ᱾ ᱠᱳᱭ ᱠᱷᱟᱹᱞᱤ ᱟᱢ ᱢᱟᱹᱡᱷᱤ ᱵᱟᱵᱟ ᱢᱮᱱᱟᱢᱟ, ᱠᱷᱟᱹᱞᱤ ᱢᱮᱱᱟᱢ ᱜᱮᱭᱟ, ᱞᱮᱠᱤᱱ ᱥᱚᱢᱟᱡᱽ ᱵᱟᱨᱮ ᱛᱮ ᱩᱱᱠᱩ ᱦᱚᱸ ᱴᱩᱠᱟᱹᱣ ᱠᱚᱢ, ᱨᱩᱠᱟᱹᱣ ᱠᱚᱢ᱾ ᱞᱮᱠᱤᱱ ᱱᱤᱭᱟᱹ ᱡᱟᱦᱟᱸ ᱡᱟᱦᱟᱸ ᱛᱮᱧ ᱧᱮᱞ ᱮᱫᱟ, ᱢᱟᱹᱡᱷᱤ ᱵᱟᱵᱟ ᱦᱚᱸ ᱩᱱᱠᱩ ᱟᱠᱚ ᱦᱤᱱᱫᱩ ᱫᱷᱚᱨᱚᱢ ᱨᱮ ᱤᱭᱟᱹ ᱨᱮᱜᱮ ᱢᱮᱱᱟᱜ ᱠᱚᱣᱟ᱾ ᱟᱨ ᱪᱮᱫ ᱠᱚ ᱠᱷᱟᱡ ᱨᱩᱠᱟᱹᱣ ᱠᱚᱣᱟ? ᱟᱫᱚ ᱢᱮᱱ ᱪᱤᱡᱽ ᱱᱤᱭᱟᱹ ᱠᱟᱱᱟ, ᱟᱯᱮ ᱱᱤᱭᱟᱹ ᱠᱟᱛᱷᱟ ᱟᱯᱮ ᱴᱷᱮᱱ ᱫᱚᱦᱚᱭᱮᱫᱟ, ᱟᱯᱮ ᱛᱩᱞᱟᱹᱭ ᱯᱮ ᱱᱤᱭᱟᱹ ᱠᱟᱛᱷᱟ ᱟᱨ ᱵᱤᱪᱟᱹᱨ ᱛᱟᱵᱚᱱ ᱯᱮ ᱟᱨ ᱵᱷᱤᱰᱤᱭᱳ ᱥᱮᱭᱟᱨ ᱛᱟᱵᱚᱱ ᱯᱮ᱾ ᱪᱮᱫ ᱤᱧ ᱱᱤᱭᱟᱹ ᱟᱯᱮ ᱛᱟᱞᱟ ᱠᱟᱛᱷᱟᱧ ᱫᱚᱦᱚ ᱠᱮᱫ, ᱜᱟᱞᱟᱛ ᱤᱧ ᱫᱚᱦᱚ ᱠᱮᱫᱟ ᱥᱮ ᱥᱟᱹᱦᱤ, ᱚᱱᱟ ᱦᱚᱸ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭᱟ, ᱥᱮ ᱤᱧ ᱦᱚᱸᱯᱮ ᱵᱟᱰᱟᱭ ᱦᱚᱪᱚ ᱫᱟᱲᱮᱭᱟᱹᱧ, ᱥᱮ ᱱᱤᱝᱠᱟ ᱠᱚ ᱱᱩᱠᱩ ᱠᱚ ᱟᱵᱚ ᱥᱚᱢᱟᱡᱽ ᱛᱟᱞᱟᱨᱮ ᱡᱚ ᱟᱱᱫᱷᱵᱤᱥᱣᱟᱥ ᱠᱚ ᱯᱷᱟᱭᱞᱟᱣᱮᱫ ᱠᱟᱱ, ᱱᱩᱠᱩ ᱟᱯᱮ ᱪᱮᱫ ᱞᱮᱠᱟ ᱡᱚᱵᱟᱵ ᱯᱮ ᱮᱢᱟ ᱠᱚᱣᱟ? ᱟᱯᱮ ᱯᱮ ᱜᱩᱱᱟᱹᱱᱚᱜ ᱠᱟᱱᱟ ᱥᱟᱹᱦᱤ ᱜᱮ ᱱᱩᱠᱩ ᱠᱚ ᱟᱜᱟᱨ ᱟᱱᱫᱷᱵᱤᱥᱣᱟᱥ ᱠᱚ ᱯᱷᱟᱭᱞᱟᱣᱮᱫ ᱠᱟᱱ ᱠᱷᱟᱡ, ᱛᱚ ᱟᱯᱮ ᱢᱤᱫᱴᱟᱝ ᱥᱚᱠᱛ ᱠᱟᱫᱟᱢ ᱩᱴᱷᱟᱹᱣ ᱯᱮ᱾ ᱛᱚᱵᱮᱧ ᱢᱮᱱᱟ, ᱦᱮᱸ ᱵᱚᱞᱮ ᱠᱩᱪ ᱥᱚᱢᱟᱡᱽ ᱵᱟᱨᱮ ᱛᱮᱯᱮ ᱜᱩᱱᱟᱹᱱᱚᱜ ᱠᱟᱱᱟ᱾ ᱟᱨ ᱵᱟᱯᱮ ᱩᱴᱷᱟᱹᱣᱮᱫ ᱠᱟᱱ ᱠᱷᱟᱡ ᱫᱚ ᱟᱯᱮ ᱥᱚᱢᱟᱡᱽ ᱨᱮ ᱛᱟᱦᱮᱸ ᱠᱟᱛᱮ ᱠᱳᱭ ᱡᱟᱹᱨᱩᱨᱤ ᱵᱟᱹᱱᱩᱜ ᱛᱟᱯᱮᱭᱟ᱾ ᱢᱟ ᱛᱚᱵᱮ, ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱟ ᱛᱚᱵᱮ, ᱡᱚᱦᱟᱨ ᱜᱮ᱾